ᱠᱷᱟᱱ ᱵᱚ ᱰᱤᱞᱤᱴ ᱥᱟᱨᱵᱷᱤᱥ your account, ᱚᱸᱰᱮ ᱵᱚ ᱠᱞᱤᱠᱟ᱾ ᱛᱚ ᱯᱷᱨᱮᱱᱰ, ᱟᱵᱚᱣᱟᱜ ᱤᱢᱮᱞ ᱟᱭᱰᱤ ᱰᱤᱞᱤᱴ ᱥᱟᱱᱟᱭᱮᱫ ᱵᱚᱱ ᱠᱷᱟᱱ ᱟᱵᱚ ᱪᱮᱫ ᱞᱮᱠᱟ ᱨᱮᱵᱚ ᱰᱤᱞᱤᱴᱟ, ᱚᱱᱟ ᱤᱫᱤ ᱠᱟᱛᱮ ᱤᱧ ᱞᱟᱹᱭ ᱟᱵᱚᱱᱟ᱾ ᱛᱚ ᱯᱨᱚᱵᱞᱮᱢ ᱟᱵᱚ ᱡᱟᱦᱟᱸ ᱜᱮ ᱡᱤᱢᱮᱞ ᱤᱢᱮᱞ ᱨᱮ ᱛᱟᱦᱮᱸ ᱠᱚᱜᱼᱟ, ᱚᱱᱟ ᱯᱨᱚᱵᱞᱮᱢ ᱵᱟᱵᱚ ᱥᱚᱞᱵᱷ ᱫᱟᱲᱮᱭᱟᱜ ᱠᱟᱱ ᱠᱷᱟᱱ ᱟᱵᱚ ᱰᱤᱞᱤᱴ ᱛᱮ ᱵᱟᱫᱽᱫᱷᱚᱜ ᱠᱟᱱᱟ ᱵᱚ᱾ ᱮᱱᱠᱷᱟᱱ ᱚᱱᱟ ᱟᱵᱚ ᱰᱤᱞᱤᱴ ᱟᱵᱚ ᱪᱮᱫ ᱞᱮᱠᱟᱨᱮ, ᱚᱱᱟ ᱤᱫᱤ ᱠᱟᱛᱮ ᱛᱮᱦᱮᱧ ᱤᱧ ᱟᱵᱚᱧ ᱞᱟᱹᱭ ᱟᱵᱚᱱᱟ ᱵᱷᱤᱰᱤᱭᱳ᱾ ᱛᱚ ᱫᱮᱞᱟ ᱟᱵᱚ ᱯᱷᱨᱮᱱᱰ, ᱚᱠᱚᱭ ᱠᱚ ᱵᱟᱵᱚ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱢᱟ ᱟᱨ ᱵᱷᱤᱰᱤᱭᱳ ᱞᱟᱭᱤᱠ ᱢᱟ ᱟᱨ ᱠᱚᱢᱮᱱᱴᱥ ᱟᱞᱚ ᱵᱚ ᱦᱤᱲᱤᱧ ᱢᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱵᱚ ᱧᱮᱞᱟ, ᱟᱵᱚ ᱪᱮᱫ ᱞᱮᱠᱟᱨᱮ ᱡᱤᱢᱮᱞ ᱟᱭᱰᱤ ᱵᱚ ᱰᱤᱞᱤᱴᱟ᱾ ᱯᱷᱨᱮᱱᱰ, ᱟᱵᱚ ᱥᱮᱱᱚᱜ ᱟᱵᱚ ᱡᱤᱢᱮᱞ ᱨᱮ᱾ ᱚᱸᱰᱮ ᱦᱮᱡ ᱠᱟᱛᱮ ᱟᱵᱚ ᱚᱠᱟ ᱵᱚ ᱰᱤᱞᱤᱴᱟ᱾ ᱛᱚ ᱟᱹᱞᱤᱧ ᱟᱹᱰᱤᱜᱟᱱ ᱡᱤᱢᱮᱞ ᱞᱤᱧ ᱠᱷᱩᱞᱟᱹᱣ ᱠᱟᱜᱼᱟ᱾ ᱡᱟᱦᱟᱸ ᱟᱵᱚ ᱵᱚ ᱰᱤᱞᱤᱴᱟ ᱚᱱᱟ ᱵᱚ ᱥᱤᱞᱮᱠᱴᱟ᱾ ᱮᱸᱰᱮ ᱠᱷᱚᱱ ᱛᱮ ᱯᱮᱭᱟ ᱴᱤᱠ ᱨᱮᱵᱚ ᱪᱟᱞᱟᱜᱼᱟ, ᱡᱮ ᱜᱟᱨ ᱨᱮ᱾ ᱮᱸᱰᱮ ᱠᱷᱚᱱ ᱛᱮ ᱞᱟᱛᱟᱨ ᱵᱚ ᱦᱤᱡᱩᱜᱼᱟ, ᱦᱮᱞᱯ ᱤᱡ ᱯᱷᱤᱰᱵᱮᱠ ᱚᱞ ᱟᱠᱟᱱᱟ, ᱚᱸᱰᱮ ᱵᱚ ᱠᱞᱤᱠᱟ᱾ ᱚᱸᱰᱮ ᱠᱞᱤᱠ ᱠᱟᱛᱮ ᱟᱵᱚ ᱱᱚᱝᱠᱟ ᱤᱱᱴᱟᱨᱯᱷᱮᱥ ᱵᱚ ᱧᱟᱢᱟ᱾ ᱛᱚ ᱱᱚᱰᱮ ᱧᱮᱞ ᱢᱟ, ᱟᱹᱰᱤᱜᱟᱱ ᱱᱚᱰᱮ ᱟᱵᱚ ᱚᱯᱥᱚᱱ ᱵᱚ ᱧᱟᱢᱮᱜᱼᱟ᱾ ᱠᱟᱱᱟ ᱰᱤᱞᱤᱴ your Google account, ᱚᱸᱰᱮ ᱵᱚ ᱠᱞᱤᱠᱟ᱾ ᱚᱸᱰᱮ ᱠᱞᱤᱠ ᱠᱟᱛᱮ ᱟᱵᱚ ᱚᱱᱟ 3 ᱱᱚᱢᱵᱚᱨ ᱨᱮᱵᱚ ᱦᱤᱡᱩᱜᱼᱟ, ᱜᱩᱜᱩᱞ ᱮᱠᱟᱣᱩᱱᱴ ᱚᱞ ᱟᱠᱟᱱᱟ, ᱚᱸᱰᱮ ᱵᱚ ᱠᱞᱤᱠᱟ᱾ ᱚᱸᱰᱮ ᱠᱞᱤᱠ ᱠᱟᱛᱮ ᱟᱵᱚ ᱵᱨᱟᱣᱡᱟᱨ ᱛᱮ ᱤᱫᱤ ᱵᱚᱱᱟᱭ᱾ ᱚᱸᱰᱮ ᱠᱷᱚᱱ ᱛᱮ ᱟᱵᱚ ᱮᱸᱰᱮ ᱠᱷᱚᱱ ᱛᱮ ᱱᱚᱝᱠᱟ ᱟᱵᱚ ᱤᱱᱴᱟᱨᱯᱷᱮᱥ ᱵᱚ ᱧᱟᱢᱮᱜᱼᱟ᱾ ᱛᱚ ᱱᱚᱰᱮ ᱟᱵᱚ ᱵᱚ ᱦᱤᱡᱩᱜᱼᱟ ᱰᱟᱴᱟ ᱤᱡ ᱯᱟᱨᱥᱳᱱᱟᱞ, ᱚᱸᱰᱮ ᱵᱚ ᱦᱤᱡᱩᱜᱼᱟ᱾ ᱚᱸᱰᱮ ᱦᱮᱡ ᱠᱟᱛᱮ ᱟᱵᱚ ᱛᱚ ᱱᱚᱰᱮ ᱡᱟᱦᱟᱸ ᱟᱵᱚ ᱱᱚᱣᱟ ᱤᱢᱮᱞ ᱨᱮ ᱰᱟᱴᱟ ᱵᱚ ᱤᱭᱟᱹ ᱟᱠᱟᱫᱼᱟ, ᱡᱚᱛᱚ ᱱᱚᱰᱮ ᱥᱳᱭᱮᱜᱼᱟᱭ᱾ ᱛᱚ ᱱᱚᱣᱟ ᱠᱚ ᱟᱵᱚ ᱰᱤᱞᱤᱴᱟ᱾ ᱰᱤᱞᱤᱴ ᱠᱷᱟᱱ ᱵᱚ ᱰᱤᱞᱤᱴ ᱥᱟᱨᱵᱷᱤᱥ your account, ᱚᱸᱰᱮ ᱵᱚ ᱠᱞᱤᱠᱟ᱾ ᱚᱸᱰᱮ ᱠᱞᱤᱠ ᱠᱟᱛᱮ ᱰᱤᱞᱤᱴ your ᱟᱠᱟᱣᱩᱱᱴ, ᱚᱸᱰᱮ ᱵᱚ ᱠᱞᱤᱠᱟ᱾ ᱱᱚᱣᱟ ᱰᱤᱞᱤᱴ your Google account, ᱚᱸᱰᱮ ᱠᱞᱤᱠ ᱠᱟᱛᱮ ᱱᱤᱛᱚᱝ ᱟᱵᱚ ᱱᱚᱰᱮ ᱯᱟᱥᱣᱟᱨᱰ, ᱯᱷᱨᱮᱱᱰ, ᱱᱚᱰᱮ ᱟᱵᱚ ᱯᱟᱥᱣᱟᱨᱰ ᱵᱚ ᱮᱢ ᱠᱮᱫ ᱠᱷᱟᱱ ᱜᱮ ᱟᱵᱚ ᱵᱚ ᱰᱤᱞᱤᱴᱟ᱾ ᱛᱚ ᱟᱵᱚ ᱡᱟᱦᱟᱸ ᱜᱮ ᱯᱟᱥᱣᱟᱨᱰ ᱛᱟᱦᱮᱸ ᱠᱚᱜᱼᱟ, ᱚᱱᱟ ᱵᱚ ᱮᱢᱟ᱾ ᱮᱸᱰᱮ ᱠᱷᱚᱱ ᱛᱮ ᱞᱚᱜᱤᱱᱚᱜᱼᱟ ᱵᱚ᱾ ᱛᱚ ᱤᱱᱟᱹ ᱛᱟᱭᱚᱢ ᱟᱵᱚ ᱱᱚᱝᱠᱟ ᱤᱱᱴᱟᱨᱯᱷᱮᱥ ᱵᱚ ᱧᱟᱢᱮᱜᱼᱟ᱾ ᱛᱚ ᱟᱵᱚ ᱡᱟᱦᱟᱸ ᱜᱮ ᱱᱚᱰᱮ ᱵᱚ ᱞᱚᱜᱤᱱ ᱟᱠᱟᱱᱟ, ᱡᱮ ᱱᱚᱣᱟ ᱡᱤᱢᱮᱞ ᱛᱮ ᱡᱟᱦᱟᱸ ᱨᱮᱜᱮ ᱟᱵᱚ ᱵᱚ ᱞᱚᱜᱤᱱ ᱟᱠᱟᱫ, ᱚᱱᱟ ᱡᱚᱛᱚ ᱰᱟᱴᱟ ᱱᱚᱰᱮ ᱥᱳᱭᱮᱜᱼᱟᱭ᱾ ᱛᱚ ᱱᱚᱣᱟ ᱟᱵᱚ ᱡᱩᱫᱤ ᱰᱤᱞᱤᱴ, ᱢᱟᱱᱮ ᱫᱚᱦᱚ ᱥᱟᱱᱟ ᱵᱚᱱᱟ, ᱟᱨ ᱜᱮ ᱱᱚᱣᱟ ᱟᱵᱚ ᱤᱭᱟᱹ ᱥᱟᱱᱟ ᱵᱚᱱᱟ, ᱮᱱᱠᱷᱟᱱ ᱫᱚ ᱟᱵᱚ ᱱᱚᱰᱮ ᱰᱟᱴᱟ ᱡᱩᱫᱤ ᱡᱚᱛᱚ ᱫᱚᱦᱚ ᱥᱟᱱᱟ ᱵᱚᱱᱟ, ᱮᱱᱠᱷᱟᱱ ᱱᱚᱰᱮ ᱟᱵᱚ ᱧᱟᱢᱮᱜᱼᱟ ᱰᱟᱣᱩᱱᱞᱳᱰ your data. ᱛᱚ ᱱᱚᱜᱼᱚᱭ ᱱᱚᱰᱮ ᱟᱵᱚ ᱧᱟᱢᱮᱜᱼᱟ ᱵᱚ ᱰᱟᱣᱩᱱᱞᱳᱰ your data, ᱚᱱᱟ ᱟᱵᱚ ᱠᱞᱤᱠ ᱠᱟᱛᱮ ᱟᱵᱚ ᱰᱟᱴᱟ ᱡᱚᱛᱚ ᱵᱚ ᱰᱟᱣᱩᱱᱞᱳᱰ ᱫᱚᱦᱚ ᱫᱟᱲᱮᱭᱟᱜᱼᱟ᱾ ᱡᱩᱫᱤ ᱵᱟᱵᱚ ᱫᱚᱦᱚ ᱥᱟᱱᱟ ᱵᱚᱱᱟ, ᱮᱱᱠᱷᱟᱱ ᱫᱚ ᱟᱵᱚ ᱱᱚᱰᱮ ᱵᱚ ᱴᱤᱠᱟ ᱪᱮᱛᱟᱱ ᱨᱮ, ᱮᱸᱰᱮ ᱠᱷᱚᱱ ᱛᱮ ᱞᱟᱛᱟᱨ ᱨᱮᱵᱚ ᱴᱤᱠᱟ, ᱰᱤᱞᱤᱴ ᱟᱠᱟᱣᱩᱱᱴ ᱨᱮᱵᱚ ᱠᱞᱤᱠᱟ, ᱰᱤᱞᱤᱴᱚᱜᱼᱟ ᱛᱟᱵᱚᱱ ᱯᱟᱨᱢᱟᱱᱮᱱᱴ ᱞᱟᱹᱜᱤᱫ᱾ ᱛᱚ ᱯᱷᱨᱮᱱᱰ, ᱟᱵᱚ ᱰᱤᱞᱤᱴ ᱟᱵᱚ, ᱰᱤᱞᱤᱴ ᱨᱤᱧ ᱠᱞᱤᱠᱮᱜᱼᱟ, ᱟᱵᱚᱣᱟᱜ ᱟᱠᱟᱣᱩᱱᱴ ᱯᱩᱨᱟᱹ ᱰᱤᱞᱤᱴ ᱮᱱᱟ᱾ ᱛᱚ ᱱᱚᱝᱠᱟ ᱠᱟᱛᱮ ᱟᱵᱚ ᱵᱚ ᱰᱤᱞᱤᱴᱟ᱾ ᱛᱚ ᱧᱮᱞ ᱠᱮᱜᱼᱟ ᱵᱚ ᱟᱵᱚ ᱪᱮᱫ ᱞᱮᱠᱟ ᱡᱤᱢᱮᱞ ᱟᱠᱟᱣᱩᱱᱴ ᱵᱚ ᱰᱤᱞᱤᱴᱮᱜᱼᱟ᱾ ᱯᱷᱨᱮᱱᱰ, ᱚᱠᱚᱭ ᱠᱚ ᱟᱹᱞᱤᱧᱟᱜ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ, ᱞᱟᱭᱤᱠ ᱯᱮ ᱵᱷᱤᱰᱤᱭᱳ ᱟᱨ ᱥᱮᱭᱟᱨ ᱯᱮ ᱵᱷᱤᱰᱤᱭᱳ᱾ ᱚᱠᱚᱭ ᱠᱚ ᱡᱩᱫᱤ ᱟᱵᱚ ᱤᱭᱩᱴᱩᱵᱽ ᱪᱮᱱᱮᱞ ᱰᱤᱞᱤᱴ ᱥᱟᱱᱟᱭᱮᱫ ᱵᱚᱱᱟ, ᱛᱚ ᱰᱤᱥᱠᱨᱤᱯᱥᱚᱱ ᱨᱮ ᱞᱤᱝᱠ ᱤᱧ ᱮᱢ ᱟᱠᱟᱫᱼᱟ, ᱚᱸᱰᱮ ᱟᱯᱮ ᱥᱮᱱ ᱠᱟᱛᱮ ᱟᱯᱮ ᱯᱮ ᱰᱤᱞᱤᱴ ᱫᱟᱲᱮᱭᱟᱜᱼᱟ᱾ ᱪᱮᱫ ᱞᱮᱠᱟ ᱰᱤᱞᱤᱴ ᱟᱯᱮ ᱤᱭᱩᱴᱩᱵᱽ ᱪᱮᱱᱮᱞ᱾ ᱢᱟ ᱛᱚᱵᱮ, ᱡᱚᱦᱟᱨ ᱜᱮ᱾